ᱭᱟ, ᱟᱢ ᱧᱮᱞ ᱠᱟᱛᱮ ᱜᱮᱢ ᱪᱮᱫ ᱮᱱᱟ? ᱠᱚᱝᱠᱞᱚ ᱮᱸᱜᱟ ᱢᱮ᱾ ᱥᱚᱝᱵᱤᱫᱷᱟᱱ ᱨᱮ ᱚᱫᱷᱤᱠᱟᱨ ᱛᱟᱦᱮᱱ ᱛᱩᱞᱩᱡ ᱟᱵᱚ ᱚᱱᱟ ᱵᱟᱝᱵᱚᱱ ᱵᱟᱧᱪᱟᱣ ᱫᱟᱲᱮᱭᱟᱜ ᱠᱟᱱᱟ᱾ ᱟᱭᱳ ᱦᱚᱲ ᱠᱚ ᱜᱚᱡ ᱜᱤᱰᱤ ᱠᱟᱠᱚ ᱠᱟᱱᱟ, ᱚᱱᱟᱨᱮ ᱚᱠᱚᱨ ᱢᱤᱫ ᱫᱚᱢᱮ ᱨᱚᱲ ᱮᱫᱟ ᱫᱤᱫᱤ? ᱪᱮᱫᱟᱜ ᱵᱟᱭ ᱨᱚᱲ? ᱦᱚᱠ ᱟᱹᱭᱫᱟᱹᱨᱤ ᱵᱟᱵᱚᱱ ᱧᱟᱢᱮᱜᱼᱟ, ᱟᱫᱚ ᱚᱠᱚᱭ ᱴᱷᱮᱱ ᱞᱮ ᱨᱟᱜᱟ ᱛᱮᱦᱮᱧ? ᱟᱵᱚᱭᱤᱡ ᱥᱚᱨᱠᱟᱨ ᱠᱟᱱᱟᱭ ᱦᱮᱢᱚᱱᱛ ᱥᱚᱨᱮᱱ᱾ ᱠᱚᱝᱠᱞᱚ ᱠᱟᱹᱦᱤᱠᱟᱨ ᱟᱸᱫᱷᱟ ᱠᱟᱛᱷᱟᱭ ᱵᱚᱫᱚᱞᱮᱜᱼᱟ ᱱᱤᱛᱚᱜ ᱫᱚ᱾ ᱱᱤᱛᱚᱜ ᱡᱩᱫᱤ ᱡᱟᱦᱟᱸ ᱛᱤᱨᱮ ᱠᱚ ᱥᱟᱵ ᱫᱩᱲᱩᱵᱮ ᱠᱟᱱᱟ, ᱠᱟᱛᱷᱟᱭ ᱵᱚᱫᱚᱞᱮᱜᱼᱟ᱾ ᱦᱮᱞᱳ ᱡᱚᱛᱚ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱦᱚᱲ ᱱᱟᱯᱟᱭ ᱢᱮᱱᱟᱜ ᱯᱮᱭᱟ᱾ ᱛᱚ ᱜᱟᱛᱮ ᱠᱚ, ᱛᱮᱦᱮᱧ ᱟᱯᱮ ᱠᱚ ᱥᱟᱢᱟᱝ ᱛᱮ ᱠᱤᱪᱷᱩ ᱜᱟᱱ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱟᱥᱚᱜ ᱤᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱛᱚ ᱯᱩᱭᱞᱩ ᱠᱷᱚᱵᱚᱨ ᱞᱮᱠᱟᱛᱮ ᱦᱩᱭᱩᱜ ᱠᱟᱱᱟ ᱡᱮ ᱥᱟᱱᱛᱟᱞ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱢᱤᱫ ᱨᱮᱞᱤ ᱠᱚ ᱥᱟᱯᱲᱟᱣ ᱮᱫᱟ᱾ ᱚᱱᱟ ᱨᱮᱞᱤ ᱫᱚ ᱟᱢᱵᱟᱜᱟᱱ ᱥᱟᱸᱠᱪᱤ ᱡᱟᱢᱥᱮᱫᱽᱯᱩᱨ ᱠᱷᱚᱱ DC office East Singhbhum Jamshedpur Jharkhand ᱫᱷᱟᱹᱵᱤᱡ ᱦᱩᱭ ᱞᱮᱱᱟ᱾ ᱚᱱᱟ ᱨᱮᱞᱤ ᱦᱚᱛᱮᱛᱮ ᱥᱟᱱᱛᱟᱞ ᱯᱟᱹᱴᱷᱩᱣᱟᱹ ᱜᱟᱶᱛᱟ ᱯᱟᱦᱴᱟ ᱠᱷᱚᱱ DC ᱴᱷᱮᱱ ᱢᱤᱫ ᱪᱤᱴᱷᱤ ᱥᱟᱠᱟᱢ ᱚᱞ ᱠᱟᱛᱮ ᱢᱤᱫᱴᱟᱝ ᱢᱟᱜᱽ ᱠᱚ ᱫᱚᱦᱚ ᱠᱮᱫᱟ ᱡᱮ ᱡᱟᱦᱟᱸ JSSC PGT teacher ᱵᱟᱦᱟᱞᱤ 2022 ᱨᱮ ᱦᱩᱭᱩᱜ ᱠᱟᱱ, ᱚᱱᱟ ᱴᱤᱪᱟᱨ ᱵᱟᱦᱟᱞᱤ ᱥᱟᱱᱛᱟᱞᱤ ᱥᱟᱶᱛᱮ ᱟᱨᱦᱚᱸ ᱡᱟᱦᱟᱸ ᱛᱤᱱᱟᱹᱜ ᱜᱮ ᱪᱷᱮᱛᱨᱤ ᱵᱷᱟᱥᱟ ᱢᱮᱱᱟᱜᱼᱟ, ᱚᱱᱟ ᱪᱷᱮᱛᱨᱤ ᱵᱷᱟᱥᱟ ᱦᱚᱸ ᱚᱱᱟ ᱴᱤᱪᱟᱨ ᱵᱟᱦᱟᱞᱤ ᱨᱮ ᱥᱮᱞᱮᱫ ᱢᱟᱠᱚ᱾ ᱛᱚ ᱪᱚᱞᱚ ᱛᱚᱠᱷᱟᱱ ᱚᱱᱟ ᱨᱮᱞᱤ ᱨᱮ ᱥᱮᱞᱮᱫ ᱞᱮᱱ ᱥᱟᱱᱛᱟᱞ ᱯᱟᱹᱴᱷᱩᱣᱟᱹ ᱜᱟᱶᱛᱟ ᱨᱤᱱ ᱢᱮᱢᱵᱟᱨ ᱠᱚ ᱪᱮᱫ ᱠᱚ ᱞᱟᱹᱭ ᱮᱫᱟ, ᱟᱸᱡᱚᱢ ᱯᱮ᱾ ᱥᱟᱱᱟᱢ ᱠᱚ ᱡᱚᱦᱟᱨ, ᱟᱹᱞᱤᱧᱟᱜ ᱧᱩᱛᱩᱢ ᱥᱚᱨᱚᱥᱣᱚᱛᱤ ᱢᱩᱨᱢᱩ᱾ ᱛᱮᱦᱮᱧ ᱱᱚᱰᱮ DC office ᱨᱮ ᱯᱮ ᱥᱩᱛᱨᱤ ᱢᱟᱝ ᱤᱫᱤ ᱠᱟᱛᱮ ᱱᱚᱰᱮ ᱞᱮ ᱦᱮᱡ ᱟᱠᱟᱱᱟ᱾ ᱟᱞᱮᱭᱟᱜ ᱢᱟᱝ ᱫᱚ ᱱᱚᱣᱟ ᱠᱟᱱᱟ, ᱛᱮᱦᱮᱧ PGT ᱟᱜ ᱡᱟᱦᱟᱸ ᱵᱤᱜᱽᱜᱟᱯᱚᱱ ᱦᱮᱡ ᱮᱱᱟ ᱥᱤᱪᱪᱷᱚᱠ ᱵᱟᱦᱟᱞᱤ ᱞᱟᱹᱜᱤᱫ ᱛᱮ, ᱚᱱᱟᱨᱮ ᱟᱹᱰᱤᱜᱟᱱ ᱥᱟᱵᱡᱮᱠᱴ ᱠᱚ ᱵᱟᱠᱚ ᱥᱟᱢᱤᱞ ᱟᱠᱟᱫᱼᱟ᱾ ᱚᱱᱟ ᱠᱚ ᱥᱟᱢᱤᱞ ᱦᱚᱪᱚᱭ ᱞᱟᱹᱜᱤᱫ ᱱᱚᱰᱮ ᱟᱞᱮ ᱟᱨᱫᱟᱥ ᱥᱟᱠᱟᱢ ᱞᱮ ᱪᱟᱞ ᱟᱫᱮᱭᱟ ᱛᱮᱦᱮᱧ DC madam ᱠᱮ᱾ ᱟᱞᱮᱭᱟᱜ ᱟᱨᱫᱟᱥ ᱥᱟᱠᱟᱢ ᱨᱮᱫᱚ ᱱᱤᱭᱟᱹ ᱜᱮ ᱥᱟᱛᱟᱢ ᱢᱮᱱᱟᱜᱼᱟ, ᱡᱟᱦᱟᱸ ᱞᱮᱠᱟ ᱪᱷᱮᱛᱨᱤᱭᱚ ᱵᱷᱟᱥᱟ, ᱡᱚᱱᱡᱟᱛᱤᱭᱚ ᱵᱷᱟᱥᱟ, ᱥᱟᱱᱛᱷᱟᱞᱤ, ᱢᱩᱱᱰᱟᱨᱤ, ᱦᱳ, ᱠᱷᱟᱲᱤᱭᱟ, ᱠᱩᱲᱩᱠ, ᱚᱱᱟ ᱠᱚ ᱵᱟᱠᱚ ᱥᱟᱢᱤᱞ ᱟᱠᱟᱫᱼᱟ᱾ ᱡᱷᱟᱲᱠᱷᱚᱸᱰ ᱟᱞᱟᱜᱽ ᱮᱱᱟ, 22 ᱥᱮᱨᱢᱟ ᱦᱩᱭᱮᱱᱟ, ᱮᱱ ᱨᱮᱦᱚᱸ ᱯᱩᱱ ᱫᱷᱟᱣ ᱡᱟᱦᱟᱸ ᱵᱷᱮᱠᱮᱱᱥᱤ ᱦᱮᱡ ᱮᱱᱟ, ᱯᱩᱱ ᱫᱷᱟᱣ ᱨᱮᱜᱮ ᱱᱚᱣᱟ ᱠᱚ ᱵᱟᱠᱚ ᱥᱮᱞᱮᱫ ᱞᱮᱜᱼᱟ᱾ ᱛᱚ ᱟᱞᱮᱭᱟᱜ ᱱᱚᱣᱟ ᱜᱮ ᱢᱟᱝ ᱢᱮᱱᱟᱜᱼᱟ ᱠᱤ ᱟᱵᱚᱣᱟᱜ ᱵᱷᱟᱥᱟ ᱦᱚᱸ ᱥᱮᱞᱮᱫᱚᱜ ᱢᱟ ᱟᱨ ᱜᱤᱫᱽᱨᱟᱹ ᱠᱚ ᱥᱤᱪᱪᱷᱚᱠᱟᱜ, ᱢᱟᱪᱮᱫᱟᱜ ᱪᱷᱮᱛᱨᱚ ᱪᱷᱟᱭᱟ ᱨᱮ ᱩᱱᱠᱩ ᱦᱚᱸ ᱚᱞᱚᱜ ᱯᱟᱲᱦᱟᱣ ᱞᱟᱹᱜᱤᱫ ᱫᱟᱣ ᱠᱚ ᱧᱟᱢ ᱢᱟ᱾ ᱟᱨ ᱛᱮᱦᱮᱧ ᱡᱩᱫᱤ ᱟᱞᱮᱭᱟᱜ ᱱᱚᱣᱟ ᱟᱨᱫᱟᱥ ᱵᱟᱠᱚ ᱟᱸᱡᱚᱢ ᱛᱟᱞᱮᱭᱟ, ᱮᱱᱠᱷᱟᱱ ᱟᱞᱮ ᱵᱚᱲᱦᱮᱜ ᱠᱟᱱᱟᱞᱮ ᱥᱮᱬᱟ ᱟᱱᱫᱳᱞᱚᱱ ᱞᱟᱹᱜᱤᱫ ᱛᱮ᱾ ᱟᱨ ᱛᱮᱦᱮᱧ ᱟᱞᱮ ᱥᱟᱱᱛᱷᱟᱞᱤ ᱰᱤᱯᱟᱨᱴᱢᱮᱱᱴ ᱯᱟᱥᱴᱟ ᱠᱷᱚᱱᱟᱜ ᱦᱚᱸ ᱨᱤᱴ ᱞᱮ ᱯᱷᱟᱭᱤᱞ ᱞᱮᱜᱼᱟ ᱱᱟᱦᱟᱜ, ᱠᱳᱨᱴ ᱨᱮ ᱥᱟᱱᱟᱢ ᱠᱟᱜᱚᱡᱟᱛ ᱠᱚᱞᱮ ᱮᱢ ᱦᱚᱴᱚ ᱟᱠᱟᱫᱼᱟ᱾ ᱜᱟᱯᱟ ᱢᱮᱭᱟᱝ ᱛᱮ ᱱᱟᱦᱟᱜ ᱨᱤᱴ ᱞᱮ ᱯᱷᱟᱭᱤᱞᱮᱜᱼᱟ᱾ ᱥᱚᱨᱠᱟᱨ ᱞᱮ ᱠᱩᱞᱤᱭᱮᱭᱟ ᱡᱮ ᱪᱮᱫ ᱞᱟᱹᱜᱤᱫ ᱟᱞᱮ ᱦᱚᱸ ᱛᱮᱦᱮᱧ ᱢᱟᱪᱮᱫ ᱵᱮᱱᱟᱣ ᱞᱟᱹᱜᱤᱫ ᱚᱫᱷᱤᱠᱟᱨ ᱵᱟᱹᱪᱩᱜ ᱛᱟᱞᱮᱭᱟ? ᱪᱮᱫ ᱞᱟᱹᱜᱤᱫ ᱟᱵᱚᱨᱮᱱ ᱡᱚᱱᱡᱟᱛᱤ ᱮᱵᱚᱝ ᱪᱷᱮᱛᱨᱤᱭᱚ ᱵᱷᱟᱥᱟ ᱨᱮᱱ ᱡᱟᱦᱟᱸ ᱛᱤᱱᱟᱹᱜ ᱜᱮ ᱜᱤᱫᱽᱨᱟᱹ ᱢᱮᱱᱟᱜ ᱠᱚᱣᱟ, ᱥᱟᱱᱛᱟᱞᱤ ᱛᱮᱠᱚ ᱯᱟᱲᱦᱟᱜ ᱠᱟᱱᱟ, ᱢᱩᱰᱟᱹ ᱦᱚ, ᱞᱟᱲᱠᱟ, ᱡᱟᱦᱟᱸ ᱛᱟᱠᱚ ᱢᱮᱱᱟᱜᱼᱟ ᱥᱟᱵᱡᱮᱠᱴ, ᱩᱱᱠᱩ ᱠᱚ ᱫᱟᱣ ᱪᱮᱫᱟᱜ ᱵᱟᱠᱚ ᱧᱟᱢᱮᱜᱼᱟ? ᱥᱚᱝᱥᱠᱨᱤᱛ, ᱩᱨᱫᱩ, ᱩᱱᱠᱩ ᱞᱟᱹᱜᱤᱫ ᱫᱚ ᱢᱟᱪᱮᱫ ᱢᱮᱱᱟᱜ ᱠᱚᱣᱟ, ᱟᱨ ᱟᱵᱚᱨᱮᱱ, ᱟᱵᱚ ᱫᱚ ᱪᱮᱫ ᱥᱟᱱᱛᱟᱲ ᱠᱟᱱᱟ ᱵᱚᱱ ᱥᱮ ᱟᱹᱫᱤᱵᱟᱹᱥᱤ ᱠᱟᱱᱟ ᱵᱚᱱ, ᱚᱱᱟ ᱞᱟᱹᱜᱤᱫ ᱟᱵᱚ ᱫᱚ ᱦᱚᱠ ᱟᱨ ᱟᱹᱭᱫᱟᱹᱨᱤ ᱛᱟᱵᱚᱱ ᱵᱟᱹᱱᱩᱜ ᱟᱹᱱᱤᱡ? ᱟᱵᱚ ᱛᱮᱦᱮᱧ ᱡᱷᱟᱲᱠᱷᱚᱸᱰ ᱦᱩᱭᱱᱟ ᱟᱨ ᱥᱟᱱᱛᱟᱞᱤ ᱵᱷᱟᱥᱟ ᱫᱚ ᱟᱴᱷᱣᱤ ᱚᱱᱩᱥᱩᱪᱤ ᱨᱮ ᱥᱟᱢᱤᱞ, ᱥᱮᱞᱮᱫ ᱵᱷᱟᱥᱟ ᱠᱟᱱᱟ, ᱥᱚᱝᱵᱤᱫᱷᱟᱱᱤᱠ ᱵᱷᱟᱥᱟ ᱠᱟᱱᱟ᱾ ᱟᱨ ᱛᱮᱦᱮᱧ ᱡᱷᱟᱲᱠᱷᱚᱸᱰ ᱟᱞᱟᱜᱽ ᱮᱱᱟ, ᱮᱱᱛᱮ ᱨᱮᱦᱚᱸ ᱟᱵᱚ ᱦᱚᱠ ᱟᱹᱭᱫᱟᱹᱨᱤ ᱵᱟᱵᱚᱱ ᱧᱟᱢᱮᱜᱼᱟ᱾ ᱟᱫᱚ ᱚᱠᱚᱭ ᱴᱷᱮᱱ ᱞᱮ ᱨᱟᱜᱟ? ᱛᱮᱦᱮᱧ ᱟᱵᱚᱭᱤᱡ ᱥᱚᱨᱠᱟᱨ ᱠᱟᱱᱟᱭ ᱦᱮᱢᱚᱱᱛ ᱥᱚᱨᱮᱱ, ᱩᱱᱤ ᱦᱚᱸ ᱥᱟᱱᱛᱟᱲ ᱠᱟᱱᱟᱭ, ᱟᱨ ᱩᱱᱤ ᱦᱚᱸ ᱛᱮᱦᱮᱧ ᱟᱞᱮᱭᱟᱜ ᱟᱣᱟᱡᱽ ᱵᱟᱭ ᱟᱸᱡᱚᱢᱮᱜᱼᱟ, ᱟᱞᱮᱭᱟᱜ ᱟᱨᱫᱟᱥ ᱵᱟᱭ ᱟᱸᱡᱚᱢᱮᱜᱼᱟ᱾ ᱚᱱᱟ ᱠᱷᱟᱹᱛᱤᱨ ᱟᱞᱮ ᱫᱚ ᱟᱹᱰᱤ ᱫᱩᱠ ᱛᱮ ᱛᱮᱦᱮᱧ ᱫᱚ ᱵᱚᱲᱦᱮᱭᱮᱱᱟᱞᱮ ᱠᱤ ᱥᱚᱨᱠᱟᱨᱟᱜ ᱠᱷᱤᱞᱟᱯ ᱨᱮ ᱛᱮᱦᱮᱧ ᱨᱤᱴ ᱞᱮ ᱯᱷᱟᱭᱤᱞᱮᱜᱼᱟ᱾ ᱥᱟᱱᱟᱢ ᱠᱚ ᱡᱚᱦᱟᱨ᱾ ᱛᱮᱦᱮᱧ ᱟᱞᱮ ᱫᱚ ᱱᱚᱣᱟ ᱰᱤᱥᱤ ᱚᱯᱷᱤᱥ ᱡᱟᱢᱥᱮᱫᱽᱯᱩᱨ ᱨᱮ ᱢᱤᱫ ᱟᱨᱡᱤ ᱟᱨᱫᱟᱥ ᱥᱟᱠᱟᱢ ᱞᱮ ᱮᱢ ᱠᱮᱫᱟ, ᱡᱟᱦᱟᱸ ᱫᱚ ᱡᱮᱮᱥᱮᱥᱥᱤ ᱡᱟᱦᱟᱸ ᱱᱳᱴᱤᱯᱷᱤᱠᱮᱥᱚᱱ ᱡᱟᱹᱨᱤ ᱟᱠᱟᱫ ᱛᱟᱦᱮᱸᱜᱼᱟ ᱢᱟᱪᱮᱫ ᱵᱟᱦᱟᱞᱤ ᱞᱟᱹᱜᱤᱫ ᱨᱮ, ᱚᱱᱟᱨᱮ ᱟᱵᱚᱣᱟᱜ ᱥᱟᱱᱛᱟᱲᱤ ᱯᱟᱹᱨᱥᱤ ᱛᱮ ᱵᱟᱝ ᱥᱮᱞᱮᱫ ᱟᱠᱟᱫᱟ᱾ ᱚᱱᱟ ᱥᱟᱶᱛᱮ ᱡᱚᱱᱡᱟᱛᱤᱭᱚ ᱪᱷᱮᱛᱨᱤᱭᱚ ᱵᱷᱟᱥᱟ ᱡᱟᱦᱟᱸ ᱛᱤᱱᱟᱹᱜ ᱢᱮᱱᱟᱜᱼᱟ ᱡᱷᱟᱲᱠᱷᱚᱸᱰ ᱨᱮᱱᱟᱜ, ᱚᱱᱟ ᱦᱚᱸ ᱵᱟᱝ ᱥᱮᱞᱮᱫ ᱟᱠᱟᱫᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱ ᱜᱮᱭᱟ, ᱡᱷᱟᱲᱠᱷᱚᱸᱰ ᱨᱟᱡᱽ ᱡᱩᱫᱤ ᱟᱞᱟᱜᱽ ᱟᱠᱟᱱ ᱠᱷᱟᱱ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱡᱟᱦᱟᱸ ᱵᱟᱝ ᱠᱚ ᱧᱟᱢᱮᱫ ᱛᱟᱦᱮᱸ ᱥᱮ ᱡᱷᱟᱲᱠᱷᱚᱸᱰ ᱵᱟᱥᱤ ᱠᱚ ᱡᱟᱦᱟᱸ ᱠᱚ ᱵᱟᱝ ᱧᱟᱢ ᱠᱟᱫᱟ, ᱚᱱᱟ ᱞᱟᱹᱜᱤᱫ ᱡᱷᱟᱲᱠᱷᱚᱸᱰ ᱨᱟᱡᱽ ᱫᱚ ᱟᱞᱟᱜᱽ ᱟᱠᱟᱱᱟ᱾ ᱢᱮᱱᱠᱷᱟᱱ ᱫᱚ ᱡᱷᱟᱲᱠᱷᱚᱸᱰ ᱨᱟᱡᱽ ᱧᱟᱢ ᱠᱟᱛᱮ 22 ᱵᱚᱪᱷᱚᱨ ᱦᱩᱭᱱᱟ, ᱚᱱᱟ ᱨᱮᱱᱟᱜ ᱩᱞᱴᱟᱹ ᱜᱮ ᱧᱮᱞᱚᱜᱚᱜ ᱠᱟᱱᱟ, ᱡᱟᱦᱟᱸ ᱫᱚ ᱱᱚᱣᱟ ᱚᱫᱷᱤᱠᱟᱨ ᱠᱷᱚᱱ ᱡᱟᱦᱟᱸ ᱛᱤᱱᱟᱹᱜ ᱠᱚ ᱥᱟᱦᱟ ᱤᱫᱤᱭᱮᱫ ᱠᱚᱣᱟ᱾ ᱟᱫᱚ ᱚᱱᱟᱜᱮ ᱫᱩᱠ ᱵᱩᱡᱷᱟᱹᱜ ᱠᱟᱱᱟ, ᱡᱩᱫᱤ ᱛᱮᱦᱮᱧ ᱚᱞᱚᱜ ᱯᱟᱲᱦᱟᱣ ᱵᱟᱝ ᱦᱩᱭᱩᱜᱼᱟ, ᱚᱞᱚᱜ ᱯᱟᱲᱦᱟᱣ ᱛᱮᱜᱮ ᱜᱮᱭᱟᱱ ᱫᱚ ᱟᱨᱡᱟᱜᱼᱟ ᱟᱨ ᱞᱟᱦᱟᱜᱼᱟ, ᱢᱟᱹᱱᱢᱤᱭᱟᱜ ᱥᱟᱱᱟᱢ ᱞᱮᱠᱟᱱᱟᱜ ᱥᱮᱪᱮᱫ ᱥᱮ ᱟᱹᱠᱤᱞ ᱜᱮᱭᱟᱱ ᱦᱟᱨᱟᱜᱼᱟ ᱟᱨ ᱥᱚᱢᱯᱩᱨᱱᱚ ᱨᱩᱯ ᱛᱮ ᱵᱤᱠᱟᱥᱚᱜᱼᱟ᱾ ᱢᱮᱱᱠᱷᱟᱱ ᱵᱤᱠᱟᱥ ᱨᱮᱱᱟᱜ ᱦᱚᱨ ᱜᱮ ᱟᱫᱚᱜ ᱠᱟᱱᱟ, ᱢᱮᱱᱫᱚ ᱵᱚᱦᱚᱜ ᱜᱮ ᱜᱟᱸᱰᱤ ᱞᱮᱱᱠᱷᱟᱱ ᱢᱟᱹᱱᱢᱤᱭᱟᱜ ᱫᱚ ᱟᱨ ᱪᱮᱫ ᱦᱚᱲᱢᱚ ᱫᱚᱭ ᱠᱟᱹᱢᱤᱭᱟ? ᱚᱱᱠᱟᱜᱮ ᱥᱮᱪᱮᱫ ᱡᱩᱫᱤ ᱵᱟᱝ ᱦᱩᱭᱩᱜᱼᱟ, ᱮᱱᱠᱷᱟᱱ ᱫᱚ ᱟᱹᱰᱤ ᱟᱱᱟᱴ ᱨᱮᱵᱚᱱ ᱯᱟᱲᱟᱜᱼᱟ᱾ ᱟᱨ ᱧᱮᱞᱚᱜᱚᱜ ᱠᱟᱱᱟ, ᱥᱤᱪᱪᱷᱟ ᱨᱮᱱᱟᱜ ᱥᱛᱚᱨ ᱡᱟᱦᱟᱸ ᱡᱷᱟᱲᱠᱷᱚᱸᱰ ᱥᱚᱨᱠᱟᱨᱟᱜ, ᱚᱱᱟ ᱫᱚ ᱟᱹᱰᱤ ᱞᱟᱡᱟᱣ ᱟᱱᱟᱝ ᱠᱟᱛᱷᱟ ᱠᱟᱱᱟ᱾ ᱟᱨ ᱫᱤᱥᱚᱢ ᱦᱚᱲ ᱦᱚᱸ ᱟᱵᱚ ᱧᱮᱞ ᱛᱮᱠᱚ ᱞᱟᱸᱫᱟᱭᱮᱜᱼᱟ᱾ ᱚᱱᱟᱛᱮ ᱱᱚᱣᱟ ᱫᱤᱱ ᱱᱮᱦᱚᱨ ᱟᱨᱫᱟᱥᱚᱜᱼᱟ, ᱛᱮᱦᱮᱧ ᱟᱵᱚᱨᱮᱱ ᱦᱚᱲ ᱠᱚᱴᱷᱮᱱ ᱱᱚᱣᱟ ᱱᱮᱦᱚᱨ ᱟᱨᱫᱟᱥ ᱛᱟᱦᱮᱱᱟ, ᱟᱵᱚ ᱵᱚᱱ ᱩᱭᱦᱟᱹᱨ ᱢᱟ ᱟᱨ ᱪᱮᱸᱜᱷᱟᱱᱟ ᱟᱨ ᱪᱤᱨᱜᱟᱹᱞᱚᱜ ᱢᱟᱵᱚᱱ᱾ ᱡᱩᱫᱤ ᱟᱵᱚᱣᱟᱜ ᱦᱚᱠ ᱟᱹᱭᱫᱟᱹᱨ, ᱟᱵᱚᱣᱟᱜ ᱵᱷᱟᱥᱟ ᱜᱮ ᱡᱩᱫᱤ ᱵᱟᱝ ᱛᱟᱦᱮᱱᱟ, ᱮᱱᱠᱷᱟᱱ ᱫᱚ ᱟᱵᱚᱣᱟᱜ ᱥᱟᱶᱦᱮᱫ, ᱞᱟᱠᱪᱟᱨ, ᱥᱮᱨᱣᱟ ᱥᱟᱱᱟᱢᱟᱜ ᱟᱫ ᱪᱟᱵᱟᱜᱼᱟ, ᱟᱵᱚᱣᱟᱜ ᱟᱹᱭᱫᱟᱹᱨ ᱟᱫ ᱪᱟᱵᱟᱜᱼᱟ, ᱟᱵᱚᱣᱟᱜ ᱩᱯᱨᱩᱢ ᱜᱮ ᱟᱫ ᱪᱟᱵᱟᱜᱼᱟ᱾ ᱟᱨ ᱡᱷᱟᱲᱠᱷᱚᱸᱰ ᱨᱟᱡᱽ ᱨᱮᱱᱟᱝ ᱟᱞᱟᱜᱽ ᱨᱮᱱᱟᱝ ᱩᱭᱦᱟᱹᱨ ᱦᱚᱸ ᱦᱩᱫᱤᱥ ᱦᱚᱸ ᱱᱚᱣᱟ ᱜᱮ ᱛᱟᱦᱮᱸ ᱠᱟᱱᱟ ᱡᱮ ᱟᱵᱚᱣᱟᱜ ᱱᱚᱣᱟ ᱦᱟᱥᱟ, ᱵᱷᱟᱥᱟ, ᱞᱟᱠᱪᱟᱨ, ᱥᱟᱶᱦᱮᱫ ᱵᱟᱧᱪᱟᱜ ᱢᱟ᱾ ᱨᱚᱲ ᱦᱚᱸ ᱵᱚᱲᱦᱮ ᱠᱟᱛᱮ ᱨᱚᱲ ᱦᱩᱭᱩᱜ ᱠᱟᱱ ᱜᱮᱭᱟ᱾ ᱟᱫᱚ ᱵᱚᱱ ᱪᱮᱸᱜᱷᱟᱱᱟ, ᱪᱤᱜᱷᱟᱹᱲᱟ ᱵᱚᱱ, ᱱᱤᱛᱚᱜ ᱥᱚᱝᱵᱤᱫᱷᱟᱱ ᱨᱮ ᱚᱫᱷᱤᱠᱟᱨ ᱛᱟᱦᱮᱱ ᱛᱩᱞᱩᱡ ᱟᱵᱚ ᱚᱱᱟ ᱵᱟᱝᱵᱚᱱ ᱵᱟᱧᱪᱟᱣ ᱫᱟᱲᱮᱭᱟᱜ ᱠᱟᱱᱟ᱾ ᱟᱫᱚ ᱚᱱᱟ ᱱᱤᱛᱚᱜ ᱵᱟᱝ ᱡᱟᱹᱯᱤᱫ ᱠᱟᱛᱮ ᱟᱹᱰᱤ ᱩᱥᱟᱹᱨᱟ ᱱᱚᱣᱟ ᱠᱟᱹᱢᱤ ᱨᱮ ᱡᱟᱦᱟᱸ ᱯᱟᱹᱴᱷᱩᱣᱟᱹ ᱠᱚᱠᱚ ᱞᱟᱦᱟ ᱟᱠᱟᱱᱟ, ᱩᱱᱠᱩ ᱜᱚᱲᱚ ᱵᱚᱱ ᱮᱢᱟ ᱠᱚᱣᱟ᱾ ᱥᱟᱱᱟᱢ ᱠᱚᱴᱷᱮᱱ ᱱᱮᱦᱚᱨ ᱟᱨᱫᱟᱥ ᱛᱟᱦᱮᱱ ᱠᱟᱱᱟ, ᱢᱟ ᱛᱚᱵᱮ ᱠᱷᱟᱱ ᱡᱟᱦᱟᱸ ᱛᱤᱱᱟᱹᱜ ᱜᱮ ᱟᱹᱫᱤᱢ ᱠᱚ ᱢᱮᱱᱟᱜ ᱵᱚᱱᱟ, ᱟᱵᱚ ᱟᱹᱰᱤ ᱩᱥᱟᱹᱨᱟ ᱪᱮᱸᱜᱷᱟᱱᱟ ᱪᱤᱨᱜᱟᱹᱞ ᱠᱟᱛᱮ ᱱᱚᱣᱟ ᱦᱩᱞ ᱞᱟᱹᱜᱤᱫ ᱛᱮ ᱯᱟᱹᱣᱲᱤ ᱵᱚᱱ ᱜᱤᱰᱤ ᱢᱟ, ᱡᱟᱦᱟᱸ ᱞᱮᱠᱟᱛᱮ ᱟᱵᱚᱣᱟᱜ ᱱᱤᱛᱚᱝ +2 ᱨᱮ ᱡᱟᱦᱟᱸ ᱥᱟᱱᱛᱟᱞᱤ ᱯᱟᱹᱨᱥᱤ ᱵᱚᱱ ᱥᱮᱞᱮᱫ ᱦᱚᱪᱚᱭᱟ ᱟᱨ ᱢᱟᱪᱮᱫ ᱵᱟᱦᱟᱞᱤ ᱢᱟᱠᱚ᱾ ᱱᱚᱣᱟ ᱢᱮᱱ ᱠᱟᱛᱮᱫ ᱜᱮ ᱱᱤᱛᱚᱜ ᱫᱚᱧ ᱠᱮᱪᱮᱫ ᱠᱟᱜ᱾ ᱢᱟ ᱛᱚᱵᱮ ᱥᱟᱱᱟᱢ ᱠᱚ ᱫᱚᱦᱲᱟ ᱛᱮ ᱡᱚᱦᱟᱨ᱾ ᱛᱚ ᱫᱚᱥᱟᱨ ᱠᱷᱚᱵᱚᱨ ᱞᱮᱠᱟᱛᱮᱧ ᱞᱟᱹᱭ ᱟᱯᱮᱭᱟ, ᱳᱭᱮᱥᱴ ᱵᱮᱝᱜᱚᱞ ᱨᱤᱱᱤᱡ ᱢᱤᱫ ᱥᱟᱱᱛᱟᱲ ᱢᱤᱱᱤᱥᱴᱟᱨ ᱡᱷᱟᱲᱜᱨᱟᱢ ᱵᱤᱫᱷᱟᱭᱚᱠ ᱵᱤᱨᱵᱟᱦᱟ ᱦᱟᱸᱥᱫᱟᱜ ᱛᱤᱠᱤᱱ, ᱡᱟᱦᱟᱸ ᱫᱚ Minister of State for Consumer Affairs and Finance Minister ᱞᱮᱠᱟᱛᱮ ᱠᱤᱱ ᱛᱟᱦᱮᱸᱭᱟ, ᱵᱟᱴ ᱱᱤᱛᱚᱜ ᱫᱚ ᱚᱱᱟ ᱯᱚᱫ ᱠᱷᱚᱱᱟᱜ ᱫᱚ ᱯᱨᱚᱢᱳᱥᱚᱱ ᱠᱤᱱ ᱧᱟᱢ ᱟᱠᱟᱫᱟ, ᱡᱟᱦᱟᱸ ᱫᱚ ᱚᱱᱟ ᱫᱚ ᱦᱩᱭᱩᱜ ᱠᱟᱱᱟ ᱯᱚᱱᱚᱛ ᱨᱮᱱᱟᱜ ᱤᱱᱰᱤᱯᱮᱱᱰᱮᱱᱴ ᱪᱟᱨᱡᱽ ᱞᱮᱠᱟᱛᱮ ᱠᱤᱱ ᱵᱮᱱᱟᱣ ᱮᱱᱟ᱾ ᱚᱱᱟ ᱥᱟᱶᱛᱮ ᱚᱱᱟ ᱨᱮᱱᱟᱜ ᱜᱚᱨᱚᱵᱽ ᱨᱮᱱᱟᱜ ᱠᱟᱛᱷᱟ ᱫᱚ ᱱᱚᱣᱟ ᱦᱩᱭᱩᱜ ᱠᱟᱱᱟ ᱡᱮ ᱚᱱᱟ ᱨᱮᱱᱟᱜ ᱥᱟᱯᱟᱛ ᱦᱟᱛᱟᱣ ᱚᱠᱛᱚ ᱨᱮ ᱥᱟᱱᱛᱟᱲᱤ ᱟᱲᱟᱝ ᱛᱮ ᱵᱤᱨᱵᱟᱦᱟ ᱦᱟᱸᱥᱫᱟᱜ ᱛᱤᱠᱤᱱ ᱥᱟᱯᱟᱛ ᱠᱤᱱ ᱦᱟᱛᱟᱣ ᱠᱮᱫᱟ᱾ ᱛᱚ ᱪᱚᱞᱚ ᱛᱚᱠᱷᱟᱱ ᱚᱱᱟ ᱥᱟᱯᱟᱛ ᱚᱠᱛᱚ ᱨᱮᱱᱟᱜ ᱵᱷᱤᱰᱤᱭᱳ ᱧᱮᱞ ᱛᱟᱵᱚᱱ ᱯᱮ᱾ ᱪᱟᱸᱫᱚ ᱵᱚᱸᱜᱟ ᱧᱩᱛᱩᱢ ᱛᱮ ᱠᱤᱨᱭᱟᱹ ᱤᱧ ᱦᱟᱛᱟᱣ ᱮᱫᱟ, ᱟᱹᱱ ᱞᱮᱠᱟᱛᱮ ᱛᱚᱞ ᱟᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱪᱮᱛᱟᱱ ᱡᱤᱣᱤ ᱜᱟᱹᱦᱤᱨ ᱢᱟᱹᱱ ᱟᱨ ᱢᱟᱱᱚᱛ ᱤᱧ ᱫᱚᱦᱚᱭᱟ᱾ ᱤᱧ ᱫᱚ ᱵᱷᱟᱨᱚᱛ ᱨᱮᱱᱟᱜ ᱥᱟᱢᱟᱱᱤ ᱟᱨ ᱡᱩᱢᱤᱫ ᱨᱩᱠᱷᱤᱭᱟᱹ ᱫᱚᱦᱚ ᱠᱟᱛᱮᱧ ᱪᱟᱞᱟᱜᱼᱟ᱾ ᱯᱚᱥᱪᱤᱢ ᱵᱟᱝᱞᱟ ᱯᱚᱱᱚᱛ ᱨᱮᱱ ᱢᱤᱫ ᱢᱚᱱᱛᱨᱤ ᱞᱮᱠᱟᱛᱮ ᱤᱧᱟᱹᱜ ᱟᱸᱜᱟᱹᱵᱷᱟᱹᱨᱤᱭᱟᱹ ᱠᱚ ᱢᱟᱹᱱ ᱟᱨ ᱱᱤᱪᱷᱨᱟᱹ ᱢᱚᱱᱮᱛᱮᱧ ᱠᱟᱹᱢᱤ ᱯᱩᱨᱟᱹᱣᱟ ᱟᱨ ᱵᱚᱛᱚᱨ ᱥᱮ ᱵᱮᱜᱚᱨ ᱛᱚᱨᱚᱯᱥᱤᱱᱤ ᱥᱮ ᱫᱩᱞᱟᱹᱲ ᱥᱮ ᱦᱟᱞᱟ ᱦᱟᱛᱟᱣ ᱵᱟᱝ ᱢᱚᱱᱮ ᱠᱟᱛᱮ ᱱᱮ ᱦᱚᱲ ᱪᱮᱛᱟᱱ ᱱᱚᱣᱟ ᱥᱚᱝᱵᱤᱫᱷᱟᱱ ᱟᱨ ᱟᱹᱨᱤ ᱢᱟᱱᱟᱣ ᱠᱟᱛᱮ ᱥᱟᱢᱚᱧᱡᱚᱥᱥᱚ ᱫᱚᱦᱚ ᱠᱟᱛᱮ ᱤᱧ ᱠᱟᱹᱢᱤᱭᱟ᱾ ᱛᱚ ᱟᱯᱮ ᱴᱷᱮᱱ ᱢᱤᱫ ᱤᱠᱟᱹᱧ ᱠᱷᱚᱡᱚᱜᱼᱟ ᱡᱮ ᱢᱤᱱᱤᱥᱴᱟᱨ ᱵᱤᱨᱵᱟᱦᱟ ᱦᱟᱸᱥᱫᱟᱜ ᱛᱤᱠᱤᱱ ᱫᱚ ᱳᱭᱮᱥᱴ ᱵᱮᱝᱜᱚᱞ ᱨᱮᱱᱟᱜ ᱤᱱᱰᱤᱯᱮᱱᱰᱮᱱᱴ ᱪᱟᱨᱡᱽ ᱞᱮᱠᱟᱛᱮ ᱫᱚ ᱢᱤᱫ ᱪᱟᱸᱫᱚ ᱞᱟᱦᱟ ᱨᱮᱜᱮ ᱠᱤᱱ ᱵᱮᱱᱟᱣ ᱞᱮᱱ ᱛᱟᱦᱮᱱᱟ, ᱵᱟᱴ ᱱᱤᱭᱩᱡᱽ ᱨᱮ ᱟᱯᱮ ᱠᱚ ᱥᱟᱢᱟᱝ ᱛᱮ ᱵᱟᱹᱧ ᱠᱚᱵᱷᱟᱨ ᱫᱟᱲᱮᱭᱟᱜ ᱛᱟᱦᱮᱱ᱾ ᱛᱚ ᱜᱟᱛᱮ ᱠᱚ, ᱱᱮᱠᱥᱴ ᱠᱷᱚᱵᱚᱨ ᱞᱮᱠᱟᱛᱮᱧ ᱞᱟᱹᱭ ᱟᱯᱮᱭᱟ, ᱥᱳᱥᱟᱞ ᱮᱠᱴᱤᱵᱷᱤᱥᱴ ᱨᱟᱡᱽᱱᱤ ᱢᱩᱨᱢᱩ ᱛᱤᱠᱤᱱ ᱟᱹᱫᱤᱵᱟᱹᱥᱤ ᱵᱮᱴᱤ ᱥᱩᱱᱤᱛᱟ ᱠᱷᱟᱠᱟ ᱪᱮᱛᱟᱱ ᱨᱮ ᱵᱤᱡᱮᱯᱤ ᱱᱮᱛᱨᱤ ᱥᱤᱢᱟ ᱯᱟᱛᱨᱟ ᱦᱟᱜ ᱟᱹᱫᱤᱵᱟᱹᱥᱤ ᱪᱮᱛᱟᱱ ᱨᱮ ᱱᱟᱦᱟᱪᱟᱨ ᱨᱮᱱᱟᱜ ᱵᱤᱨᱳᱫᱷ ᱨᱮ ᱰᱤᱥᱤ ᱪᱚᱠ ᱫᱩᱢᱠᱟ ᱨᱮ ᱯᱨᱚᱫᱚᱨᱥᱚᱱ ᱚᱠᱛᱚ ᱠᱚ ᱞᱟᱹᱭ ᱠᱮᱫᱟ ᱡᱮ ᱵᱤᱡᱮᱯᱤ ᱱᱮᱛᱨᱤ ᱥᱤᱢᱟ ᱯᱟᱛᱨᱟ ᱫᱚ ᱡᱮᱞ ᱨᱮᱜᱮ ᱛᱟᱦᱮᱱ ᱢᱟ ᱟᱨ ᱟᱡᱤᱵᱚᱱ ᱠᱟᱨᱟᱵᱟᱥ ᱮ ᱧᱟᱢ ᱢᱟ᱾ ᱚᱱᱟ ᱥᱟᱶᱛᱮ ᱱᱚᱣᱟ ᱦᱚᱸᱠᱚ ᱞᱟᱹᱭ ᱠᱮᱫᱟ ᱡᱮ ᱯᱤᱲᱤᱛᱟ ᱥᱩᱱᱤᱛᱟ ᱠᱷᱟᱠᱟ 25 ᱞᱟᱠᱷ ᱴᱟᱠᱟ ᱢᱩᱟᱣᱡᱟᱭ ᱧᱟᱢ ᱢᱟ᱾ ᱚᱱᱟ ᱥᱟᱶᱛᱮ ᱨᱟᱡᱽᱱᱤ ᱢᱩᱨᱢᱩ ᱛᱤᱠᱤᱱ ᱪᱮᱫ ᱠᱟᱛᱷᱟ ᱠᱚᱠᱤᱱ ᱞᱟᱹᱭ ᱠᱮᱜᱼᱟ, ᱟᱸᱡᱚᱢ ᱛᱟᱵᱚᱱ ᱯᱮ ᱱᱚᱣᱟ ᱵᱷᱤᱰᱤᱭᱳ ᱨᱮ᱾ ᱛᱮᱦᱮᱧ ᱡᱮ ᱛᱮᱦᱮᱧ ᱚᱠᱟ ᱵᱤᱨᱳᱫᱷ ᱯᱨᱚᱫᱚᱨᱥᱚᱱ ᱦᱩᱭᱱᱟ, ᱱᱚᱣᱟ ᱨᱮᱱᱟᱜ ᱪᱮᱫ ᱢᱟᱝ ᱠᱟᱱᱟ ᱟᱨ ᱚᱠᱚᱭ ᱢᱚᱛᱞᱚᱵ ᱢᱩᱡᱽᱨᱤᱢ ᱠᱟᱱᱟᱭ, ᱩᱱᱤ ᱞᱟᱹᱜᱤᱫ ᱪᱮᱫ ᱥᱟᱡᱟᱭ ᱧᱟᱢ, ᱚᱱᱟ ᱪᱮᱫ ᱯᱮ ᱢᱟᱝ ᱫᱟ? ᱥᱚᱵᱥᱮ ᱯᱮᱦᱞᱮ ᱫᱚ ᱡᱟᱦᱟᱸᱭ ᱠᱚ ᱟᱨᱮᱥᱴ ᱠᱟᱫᱮᱭᱟ, ᱨᱤᱢᱟᱱᱰ ᱨᱮᱠᱚ ᱦᱟᱛᱟᱣ ᱠᱟᱫᱮᱭᱟ, 12 ᱫᱤᱱ ᱞᱟᱹᱜᱤᱫ ᱨᱤᱢᱟᱱᱰ ᱨᱮᱠᱚ ᱦᱟᱛᱟᱣ ᱠᱟᱫᱮᱭᱟ ᱥᱤᱢᱟ ᱯᱟᱛᱨᱟ᱾ ᱛᱚ ᱩᱱᱤ ᱫᱚ ᱱᱤᱛᱚᱜ ᱫᱚ ᱡᱮᱢᱚᱱ ᱡᱮᱞ ᱨᱮᱜᱮ ᱛᱟᱦᱮᱱ, ᱟᱞᱚ ᱠᱚ ᱩᱰᱩᱝᱮ, ᱟᱨ ᱟᱡᱤᱵᱚᱱ ᱠᱟᱨᱟᱣᱟᱥ ᱩᱱᱤᱭ ᱧᱟᱢ᱾ ᱟᱨ ᱠᱩᱲᱤ ᱜᱤᱫᱽᱨᱟᱹ ᱡᱟᱦᱟᱸᱭ ᱠᱟᱱᱟᱭ ᱥᱩᱱᱤᱛᱟ ᱠᱷᱟᱠᱟ, ᱩᱱᱤ ᱢᱩᱟᱣᱡᱟ ᱠᱚ ᱮᱢᱟᱭ ᱡᱮᱢᱚᱱ, ᱟᱨ ᱱᱚᱠᱨᱤ ᱠᱚ ᱮᱢᱟᱭ᱾ ᱟᱨ ᱵᱷᱚᱵᱤᱥ ᱨᱮ ᱮᱠᱮᱱ ᱩᱱᱤ ᱢᱚᱛᱚᱡ ᱞᱟᱹᱜᱤᱫ ᱫᱚ ᱵᱟᱝ, ᱟᱨ ᱵᱷᱤ ᱵᱚᱦᱚᱛ ᱥᱟᱨᱟ ᱜᱷᱟᱨᱮᱞᱩ ᱠᱟᱢᱜᱟᱨ ᱢᱮᱱᱟᱜ ᱠᱚᱣᱟ ᱡᱟᱦᱟᱸᱭ ᱫᱤᱞᱞᱤ ᱢᱩᱢᱵᱟᱭ ᱨᱮᱠᱚ ᱠᱟᱹᱢᱤ ᱠᱟᱱᱟ ᱨᱮᱸᱜᱮᱡ, ᱵᱚᱞᱮ ᱯᱟᱞᱟᱭᱚᱱ ᱡᱮᱢᱚᱱ ᱟᱞᱚ ᱦᱩᱭᱩᱜ, ᱡᱮ ᱨᱮᱦᱮᱫ ᱨᱮ ᱜᱟᱞᱢᱟᱨᱟᱣ ᱦᱩᱭᱩᱜᱼᱟ, ᱵᱚᱞᱮ ᱡᱟᱲ ᱪᱮᱫᱟᱜ ᱠᱚ ᱪᱟᱞᱟᱜ ᱠᱟᱱᱟ ᱟᱵᱚᱨᱮᱱ ᱠᱩᱲᱤ, ᱪᱮᱫ ᱢᱚᱡᱽᱵᱩᱨᱤ, ᱫᱟᱞᱟᱞᱟᱜ ᱪᱚᱠᱠᱚᱨ ᱨᱮ ᱪᱮᱫᱟᱜ ᱠᱚ ᱯᱷᱟᱸᱥᱟᱜ ᱠᱟᱱᱟ? ᱱᱚᱰᱮ ᱜᱮ ᱚᱲᱟᱜ ᱨᱮᱜᱮ ᱟᱜᱟᱨ ᱩᱱᱠᱩ ᱥᱤᱠᱪᱷᱟ ᱠᱚ ᱧᱟᱢᱟ, ᱨᱳᱡᱽᱜᱟᱨ ᱠᱚ ᱧᱟᱢᱟ, ᱛᱚ ᱵᱟᱦᱨᱮ ᱪᱮᱫᱟᱜ ᱠᱚ ᱧᱟᱢᱟ? ᱡᱷᱟᱲᱠᱷᱚᱸᱰ ᱫᱚᱠᱚ ᱢᱮᱱᱟ ᱠᱷᱟᱱᱤᱡᱽ ᱥᱚᱝᱥᱟᱫᱷᱚᱱ ᱨᱮ ᱡᱚᱛᱚ ᱠᱷᱚᱡ ᱠᱤᱥᱟᱹᱬ ᱢᱮᱱᱟᱭᱟ᱾ ᱱᱚᱰᱮ ᱜᱮ ᱠᱚᱭᱞᱟ ᱢᱮᱱᱟᱜᱼᱟ, ᱱᱚᱰᱮ ᱜᱮ ᱫᱷᱤᱨᱤ ᱢᱮᱱᱟᱜᱼᱟ, ᱱᱚᱰᱮ ᱜᱮ ᱥᱚᱵ ᱠᱩᱪ ᱢᱮᱱᱟᱜᱼᱟ, ᱫᱟᱨᱮ ᱢᱮᱱᱟᱜᱼᱟ, ᱠᱤᱢᱛᱤ ᱠᱤᱢᱛᱤ᱾ ᱛᱚ ᱱᱚᱰᱮᱱ ᱠᱚ ᱦᱚᱲ ᱫᱚ ᱮᱴᱟᱜ ᱦᱚᱲ ᱪᱟᱞᱟᱣ, ᱞᱟᱹᱴᱩ ᱥᱚᱦᱚᱨ ᱨᱮ ᱪᱟᱞᱟᱣ ᱠᱟᱛᱮ ᱱᱚᱠᱚᱨ ᱨᱮᱭᱟᱜ ᱠᱚ ᱠᱟᱹᱢᱤᱭᱮᱫᱟ ᱠᱚ, ᱦᱮᱸ, ᱚᱸᱰᱮ ᱠᱚ ᱥᱟᱱᱛᱷᱟᱣ ᱦᱚᱪᱚᱜ ᱠᱟᱱᱟ᱾ ᱛᱚ ᱥᱚᱨᱠᱟᱨ, ᱡᱟᱦᱟᱸᱭ ᱟᱹᱫᱤᱵᱟᱹᱥᱤ ᱥᱚᱨᱠᱟᱨ, ᱩᱱᱤ ᱥᱮᱫ ᱴᱷᱮᱡ ᱱᱚᱣᱟ ᱜᱮ ᱵᱚᱞᱮ ᱢᱮᱱᱟᱜᱼᱟ, ᱥᱮ ᱱᱚᱣᱟ ᱞᱟᱹᱜᱤᱫ ᱟᱱᱫᱳᱞᱚᱱ ᱱᱮᱦᱚᱨ ᱠᱟᱛᱮ ᱫᱚ ᱱᱩᱭ ᱥᱚᱨᱠᱟᱨ ᱫᱚ ᱵᱟᱭ ᱟᱸᱡᱚᱢᱟ᱾ ᱱᱩᱭ ᱫᱚ ᱠᱟᱹᱦᱤ ᱱᱟ ᱠᱟᱹᱦᱤ ᱫᱤᱠᱩ ᱪᱤᱱᱴᱩ ᱯᱤᱱᱴᱩ ᱪᱚᱠᱠᱚᱨ ᱨᱮᱜᱮ ᱛᱟᱦᱮᱱᱟ᱾ ᱛᱚ ᱱᱚᱰᱮᱱ ᱠᱚ ᱯᱟᱵᱽᱞᱤᱠ ᱟᱱᱫᱳᱞᱚᱱ ᱦᱩᱭᱩᱜ ᱛᱟᱠᱚᱣᱟ ᱩᱜᱽᱨᱚ ᱛᱟᱹᱨᱤᱠᱟ ᱛᱮ ᱥᱚᱨᱠᱟᱨ ᱠᱮ ᱠᱷᱤᱞᱟᱯ ᱨᱮ᱾ ᱥᱩᱱᱤᱛᱟ ᱠᱷᱟᱠᱟ ᱞᱟᱹᱜᱤᱫ ᱟᱯᱮ ᱪᱮᱫ ᱢᱟᱝ ᱠᱟᱱᱟ? ᱟᱞᱮᱭᱟᱜ ᱫᱚ ᱱᱤᱭᱟᱹ ᱜᱮ ᱢᱟᱝ ᱠᱟᱱᱟ, ᱵᱚᱞᱮ ᱩᱱᱤᱭᱟᱜ ᱢᱟᱱᱥᱤᱠ ᱥᱛᱷᱤᱛᱤ ᱡᱚ ᱦᱤᱥᱟᱹᱵ ᱛᱮᱠᱚ ᱰᱮᱢᱮᱡᱽ ᱟᱠᱟᱫᱮᱭᱟ, ᱩᱱᱤ ᱩᱱᱟᱹᱜ ᱫᱤᱱ ᱠᱷᱚᱱ 8 ᱥᱟᱞ 10 ᱥᱟᱞ ᱠᱷᱚᱱ ᱯᱨᱚᱛᱟᱲᱤᱛ ᱠᱟᱫᱮᱭᱟ, ᱩᱱᱤᱭᱟᱜ ᱢᱟᱱᱥᱤᱠ ᱥᱣᱟᱥᱛᱷ ᱞᱟᱹᱜᱤᱫ ᱥᱯᱮᱥᱟᱞ ᱩᱱᱤᱭᱟᱜ ᱴᱨᱤᱴᱢᱮᱱᱴ ᱦᱩᱭᱩᱜ ᱞᱮᱠ ᱠᱟᱱᱟ, ᱮᱠᱮᱱ ᱦᱚᱲᱢᱚ ᱫᱚ ᱵᱟᱝ, ᱢᱮᱱᱴᱟᱞ ᱦᱮᱞᱛᱷ ᱞᱟᱹᱜᱤᱫ ᱦᱚᱸ ᱴᱨᱤᱴᱢᱮᱱᱴ ᱦᱩᱭᱩᱜ ᱞᱮᱠ ᱠᱟᱱᱟ ᱟᱨ ᱵᱮᱦᱛᱟᱨ ᱴᱨᱤᱴᱢᱮᱱᱴ ᱦᱩᱭᱩᱜ ᱞᱮᱠ ᱠᱟᱱᱟ᱾ ᱫᱤᱞᱞᱤ ᱨᱮ ᱪᱟᱞᱟᱣ ᱠᱟᱛᱮ ᱩᱱᱤᱭᱟᱜ ᱴᱨᱤᱴᱢᱮᱱᱴ ᱦᱩᱭᱩᱜ ᱞᱮᱠ ᱠᱟᱱᱟ, ᱩᱱᱤᱭᱟᱜ ᱮᱭᱟᱨᱞᱤᱯᱷᱴ ᱞᱮᱠ ᱠᱟᱱᱟ, ᱩᱱᱤᱭᱟᱜ ᱱᱚᱰᱮ ᱫᱚ ᱵᱟᱝ ᱦᱩᱭᱩᱜ ᱛᱟᱭᱟ᱾ ᱮᱠ ᱛᱚ, ᱟᱨ ᱫᱩᱥᱨᱟ ᱩᱱᱤ ᱢᱩᱟᱣᱡᱟ ᱮᱢᱟᱣᱟᱭ ᱞᱮᱠ ᱠᱟᱱᱟ 25 ᱞᱟᱠᱷ ᱨᱮᱭᱟᱜ᱾ ᱱᱚᱣᱟ ᱵᱤᱨᱳᱫᱷ ᱯᱨᱚᱫᱚᱨᱥᱚᱱ ᱫᱚ ᱨᱟᱡᱽᱱᱤ ᱢᱩᱨᱢᱩ ᱛᱟᱠᱚ ᱰᱤᱥᱤ ᱪᱚᱠ, ᱫᱩᱢᱠᱟ, ᱡᱷᱟᱲᱠᱷᱚᱸᱰ ᱨᱮᱠᱚ ᱠᱚᱨᱟᱣ ᱠᱮᱫᱟ᱾ ᱤᱧ ᱫᱚᱭ ᱯᱷᱳᱱ ᱠᱮᱜᱼᱟ, ᱛᱚᱵᱮ ᱮᱱᱟᱝ ᱢᱤᱴᱤᱝ ᱦᱩᱭᱱᱟ᱾ ᱠᱚᱝᱠᱞᱚ ᱮᱸᱜᱟᱢ ᱥᱟᱶᱛᱟ ᱨᱮᱱ ᱦᱚᱲᱮᱢ ᱚᱯᱚᱢᱟᱱ ᱟᱠᱟᱫ ᱠᱚᱣᱟ, ᱥᱟᱶᱛᱟ ᱨᱮᱱ ᱦᱚᱲ ᱠᱚ ᱢᱤᱴᱤᱝᱟ᱾ ᱟᱨᱮ ᱢᱮᱱᱮᱜᱼᱟ ᱱᱚᱣᱟ ᱫᱚ ᱴᱚᱞᱟ, ᱟᱨ ᱟᱡ ᱡᱚ ᱥᱤᱥᱴᱚᱢ ᱮ ᱞᱟᱹᱭᱮᱜᱼᱟ᱾ ᱥᱟᱞᱟ ᱠᱚᱝᱠᱞᱚ ᱮᱸᱜᱟᱢᱮᱢ ᱥᱤᱥᱴᱚᱢ ᱮ ᱞᱟᱹᱞᱟᱹᱭ ᱠᱟᱱᱟ᱾ ᱛᱚ ᱴᱚᱞᱟ ᱨᱮ ᱡᱩᱫᱤ ᱵᱟᱝ ᱯᱷᱟᱭᱥᱟᱞᱟᱭᱮᱱᱟ, ᱮᱱᱠᱷᱟᱱ ᱫᱚ ᱯᱩᱲᱥᱤ ᱥᱮᱫ ᱪᱟᱞᱟᱜᱼᱟ, ᱯᱩᱲᱥᱤ ᱨᱮ ᱵᱟᱝᱠᱷᱟᱱ ᱫᱮᱥ ᱫᱤᱥᱚᱢ ᱴᱷᱮᱱ ᱪᱟᱞᱟᱜᱼᱟ᱾ ᱠᱚᱝᱠᱞᱚ ᱠᱟᱹᱦᱤᱠᱟᱨ, ᱱᱚᱣᱟ ᱫᱚ ᱴᱚᱞᱟ ᱨᱮᱱ ᱦᱚᱲ ᱫᱚ ᱵᱟᱢ ᱚᱯᱚᱢᱟᱱ ᱟᱠᱟᱫ ᱠᱚᱣᱟ, ᱥᱮ ᱯᱩᱲᱥᱤ ᱨᱮᱱ ᱦᱚᱲ ᱫᱚ ᱵᱟᱢ ᱚᱯᱚᱢᱟᱱ ᱟᱠᱟᱫ ᱠᱚᱣᱟ, ᱱᱚᱣᱟ ᱫᱚ ᱫᱮᱥ ᱫᱤᱥᱚᱢ ᱨᱮᱱ ᱦᱚᱲᱮᱢ ᱚᱯᱚᱢᱟᱱ ᱟᱠᱟᱫ᱾ ᱠᱚᱯᱤᱨᱟᱭᱤᱴ ᱧᱮᱞ ᱢᱟ, ᱡᱟᱦᱟᱸᱭ ᱨᱟᱹᱠᱷᱤ ᱫᱚ ᱟᱵᱚᱣᱟᱜ ᱠᱟᱱᱟ ᱢᱮᱱᱛᱮ ᱢᱮᱱ ᱫᱟᱲᱮᱭᱟᱜ ᱠᱟᱱᱟᱭ᱾ ᱡᱩᱫᱤ ᱯᱮ ᱢᱮᱱᱮᱜᱼᱟ ᱵᱟᱭ ᱢᱮᱱ ᱟᱠᱟᱫ ᱥᱟᱱᱛᱟᱲᱤ ᱵᱨᱳ, ᱮᱱᱠᱷᱟᱱ 4 ᱢᱤᱱᱤᱴ 3 ᱥᱮᱠᱮᱱᱰ ᱨᱮ ᱵᱷᱤᱰᱤᱭᱳ ᱧᱮᱞ ᱯᱮ ᱛᱟᱭ, ᱚᱸᱰᱮ ᱪᱮᱫ ᱮ ᱢᱮᱱ ᱟᱠᱟᱫᱼᱟ᱾ ᱡᱟᱦᱟᱸᱭ ᱢᱤᱫᱴᱟᱝ ᱤᱭᱩᱴᱩᱵᱽ ᱨᱮ ᱦᱮᱡ ᱠᱟᱛᱮ ᱵᱷᱤᱰᱤᱭᱳ ᱵᱮᱱᱟᱣ ᱠᱟᱛᱮ ᱢᱮᱱᱮᱜᱼᱟ ᱨᱟᱹᱠᱷᱤ ᱫᱚ ᱟᱵᱚᱣᱟᱜ ᱠᱟᱱᱟ ᱢᱮᱱᱛᱮ, ᱩᱱᱤᱭᱟᱜ ᱪᱮᱱᱮᱞ ᱫᱚ ᱵᱚᱱᱫᱚᱜ ᱫᱚᱨᱠᱟᱨ ᱠᱟᱱᱟ᱾ ᱟᱨ ᱱᱚᱣᱟ ᱜᱮ ᱤᱧ ᱥᱟᱱᱟᱢ ᱦᱚᱲ ᱴᱷᱮᱱᱤᱧ ᱱᱮᱦᱚᱨᱮᱫ ᱯᱮᱭᱟ, ᱫᱚ ᱱᱩᱭ ᱫᱚ ᱨᱤᱯᱳᱨᱴ ᱯᱮ, ᱪᱮᱱᱮᱞ ᱛᱟᱭ ᱚᱴᱟᱝ ᱩᱛᱟᱹᱨᱚᱜ ᱢᱟ ᱤᱭᱩᱴᱩᱵᱽ ᱠᱷᱚᱱᱟᱜ, ᱤᱭᱩᱴᱩᱵᱽ ᱠᱷᱚᱱᱮ ᱟᱫ ᱩᱛᱟᱹᱨᱚᱜ ᱢᱟ, ᱱᱚᱝᱠᱟ ᱨᱤᱯᱳᱨᱴ ᱞᱟᱹᱠᱛᱤ ᱠᱟᱱᱟ᱾ ᱛᱚ ᱜᱟᱛᱮ ᱠᱚ, ᱱᱚᱣᱟ ᱡᱟᱦᱟᱸ ᱨᱟᱢᱮᱥ ᱥᱚᱨᱮᱱ ᱛᱟᱹᱠᱤᱱᱟᱜ ᱢᱤᱫ ᱪᱷᱳᱴᱟ ᱥᱟ ᱤᱱᱴᱟᱨᱵᱷᱤᱭᱩ ᱠᱞᱤᱯ ᱵᱷᱤᱰᱤᱭᱳ ᱯᱮ ᱧᱮᱞ ᱠᱮᱜᱼᱟ, ᱛᱚ ᱚᱱᱟ ᱯᱷᱩᱞ ᱵᱷᱤᱰᱤᱭᱳ ᱧᱮᱞ ᱞᱟᱹᱜᱤᱫ ᱱᱚᱰᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱡᱟᱹᱨᱩᱲ ᱯᱮ ᱧᱮᱞ ᱛᱟᱵᱚᱱᱟ, ᱡᱟᱦᱟᱸ ᱫᱚ ᱱᱟᱦᱟᱜ ᱚᱸᱰᱮ ᱟᱹᱠᱤᱱ ᱨᱟᱢᱮᱥ ᱥᱚᱨᱮᱱ ᱛᱟᱹᱠᱤᱱ ᱠᱤᱱ ᱮᱠᱥᱯᱞᱮᱱ ᱟᱠᱟᱫ ᱡᱮ ᱡᱟᱦᱟᱸ ᱫᱚ ᱱᱟᱦᱟᱜ ᱥᱚ ᱠᱚᱞᱰ ᱥᱟᱶᱛᱟ ᱥᱩᱥᱟᱹᱨᱤᱭᱟᱹ ᱤᱫᱤ ᱠᱟᱛᱮ ᱡᱟᱦᱟᱸ ᱫᱚ ᱥᱟᱱᱛᱟᱞᱤ ᱵᱚᱨᱚ ᱛᱟᱹᱠᱤᱱ ᱵᱷᱤᱰᱤᱭᱳ ᱠᱤᱱ ᱵᱮᱱᱟᱣ ᱞᱮᱫ ᱛᱟᱦᱮᱱᱟ, ᱛᱚ ᱚᱱᱟ ᱡᱟᱦᱟᱸ ᱱᱟᱦᱟᱜ ᱥᱮᱠᱮᱱᱰ ᱯᱟᱨᱴ ᱚᱱᱟ ᱨᱮᱱᱟᱜ ᱠᱤᱱ ᱵᱮᱱᱟᱣ ᱞᱮᱫ ᱛᱟᱦᱮᱱᱟ, ᱩᱱᱠᱩ ᱨᱤᱯᱞᱟᱭ ᱠᱤᱱ ᱮᱢ ᱟᱠᱟᱫ ᱠᱚ ᱛᱟᱦᱮᱱᱟ᱾ ᱛᱚ ᱚᱸᱰᱮ ᱱᱟᱦᱟᱜ ᱥᱟᱱᱛᱟᱞᱤ ᱵᱚᱨᱚ ᱛᱟᱹᱠᱤᱱ ᱥᱴᱨᱟᱭᱤᱠ ᱠᱤᱱ ᱮᱢ ᱦᱚᱪᱚ ᱠᱟᱱᱟ ᱚᱱᱟ ᱯᱟᱨᱴ 2 ᱵᱷᱤᱰᱤᱭᱳ ᱨᱮ, ᱡᱟᱦᱟᱸ ᱫᱚ ᱱᱟᱦᱟᱜ ᱨᱟᱢᱮᱥ ᱥᱚᱨᱮᱱ ᱛᱟᱹᱠᱤᱱ ᱠᱤᱱ ᱮᱢ ᱛᱟᱦᱮᱱᱟ᱾ ᱛᱚ ᱚᱱᱟ ᱠᱚ ᱦᱚᱸ ᱠᱤᱱ ᱞᱟᱹᱭ ᱟᱠᱟᱫ, ᱚᱸᱰᱮ ᱠᱤᱱ ᱡᱟᱦᱟᱸ ᱥᱴᱨᱟᱭᱤᱠ ᱵᱟᱨᱮ ᱛᱮᱦᱚᱸ ᱠᱤᱱ ᱜᱟᱯᱟᱞ ᱢᱟᱨᱟᱣ ᱟᱠᱟᱱᱟ, ᱪᱮᱫᱟᱜ ᱥᱴᱨᱟᱭᱤᱠ ᱮ ᱮᱢ ᱟᱠᱟᱫᱮᱭᱟ᱾ ᱛᱚ ᱚᱱᱟ ᱨᱮᱱᱟᱜ ᱯᱷᱩᱞ ᱵᱷᱤᱰᱤᱭᱳ ᱧᱮᱞ ᱞᱟᱹᱜᱤᱫ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱤᱱᱴᱟᱨᱵᱷᱤᱭᱩ ᱮᱢ ᱟᱠᱟᱫ, ᱚᱸᱰᱮ ᱠᱷᱚᱱᱟᱜ ᱡᱟᱹᱨᱩᱲ ᱯᱮ ᱧᱮᱞ ᱛᱟᱵᱚᱱᱟ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾